ᱠᱟᱹᱨᱤ ᱫᱚ? ᱦᱮᱸ᱾ ᱪᱮᱫᱟᱜ ᱮᱢ ᱦᱚᱦᱚ ᱞᱮᱜᱼᱟ? ᱢᱟᱱᱮ ᱟᱢ ᱪᱮᱫ ᱠᱷᱟᱹᱛᱤᱨᱤᱧ ᱦᱚᱦᱚᱣᱟᱫ ᱢᱮ ᱛᱟᱦᱮᱸᱜᱼᱟ, ᱚᱱᱟ ᱵᱟᱰᱟᱭ ᱥᱟᱱᱟᱭᱮᱫ ᱢᱮᱭᱟ? ᱦᱳᱭ᱾ ᱧᱮᱞ ᱢᱮ ᱢᱤᱨᱩ, ᱠᱟᱹᱨᱩ ᱫᱚ ᱠᱷᱟᱹᱞᱤ ᱱᱟᱜ ᱛᱮᱫᱚ ᱵᱟᱭ ᱦᱚᱦᱚᱭᱟ, ᱵᱩᱡᱷᱟᱹᱣ? ᱢᱤᱫᱴᱮᱱ ᱠᱟᱨᱚᱱ ᱢᱮᱱᱟᱜᱼᱟ, ᱟᱹᱰᱤ ᱢᱟᱨᱟᱝ ᱮᱴᱠᱮᱴᱚᱬᱮ ᱥᱤᱨᱡᱟᱹᱣ ᱟᱠᱟᱱᱟ ᱚᱲᱟᱜ ᱨᱮ᱾ ᱚᱱᱟ ᱢᱮᱱ ᱫᱚ ᱟᱞᱮ ᱚᱲᱟᱜ ᱨᱮ ᱤᱧ ᱟᱭᱳ ᱥᱩᱢᱩᱝ ᱦᱮᱱᱟᱭᱟ, ᱪᱚᱸᱫᱟ ᱵᱟᱥᱟᱝ ᱮ ᱢᱩᱥᱠᱤᱞᱚᱜ ᱠᱟᱱᱟᱭ, ᱩᱱᱤ ᱵᱩᱲᱦᱤ ᱪᱟᱵᱟᱭᱮᱱᱟᱭ᱾ ᱤᱧ ᱢᱤᱫᱴᱮᱱ ᱵᱟᱹᱦᱩ ᱫᱚᱨᱠᱟᱨ ᱚᱲᱟᱜ ᱨᱮ, ᱱᱤᱦᱟᱹᱛᱤ ᱤᱧ ᱟᱢ ᱵᱟᱹᱦᱩ ᱠᱟᱛᱮ ᱤᱧ ᱤᱫᱤ ᱢᱮᱭᱟ᱾ ᱟᱫᱚ ᱛᱤᱱᱟᱹᱜ ᱫᱤᱱ ᱞᱟᱝ ᱫᱩᱞᱟᱹᱲᱟ ᱢᱟᱥᱮ? ᱟᱹᱰᱤ ᱫᱤᱱ ᱞᱟᱝ ᱫᱩᱞᱟᱹᱲ ᱠᱮᱜᱼᱟ, ᱵᱟᱰᱟᱭ ᱜᱮᱭᱟᱢ, 5-6 ᱥᱮᱨᱢᱟ ᱞᱟᱝ ᱫᱩᱞᱟᱹᱲ ᱠᱮᱜᱼᱟ, ᱦᱮᱸ ᱥᱮ ᱵᱟᱝ? ᱛᱚ ᱱᱤᱛᱚᱜ ᱫᱚ ᱤᱧ ᱫᱚ ᱤᱫᱤ ᱥᱟᱱᱟᱧ ᱠᱟᱱᱟ, ᱪᱮᱫ ᱮᱢ ᱞᱟᱹᱭᱮᱜᱼᱟ ᱞᱟᱹᱭ? ᱠᱟᱹᱨᱤ ᱫᱟ, ᱦᱮᱸ᱾ ᱤᱧ ᱫᱚ ᱱᱤᱛᱚᱜ ᱫᱚ ᱵᱟᱹᱧ ᱥᱮᱱᱚᱜᱼᱟ᱾ ᱵᱟᱢ ᱦᱤᱡᱩᱜᱼᱟ? ᱵᱟᱢ ᱵᱟᱹᱦᱩᱜᱼᱟ? ᱚᱦᱚᱸ᱾ ᱛᱚᱵᱮ? ᱱᱤᱛᱚᱜ ᱫᱚ ᱵᱟᱹᱧ ᱥᱮᱱᱚᱜᱼᱟ, ᱪᱮᱫᱟᱜ ᱥᱮ ᱟᱨ ᱢᱤᱫ ᱥᱮᱨᱢᱟ ᱯᱚᱨᱮᱧ ᱥᱮᱱᱚᱜᱼᱟ᱾ ᱟᱨᱦᱚᱸ ᱢᱤᱫ ᱥᱮᱨᱢᱟ? ᱦᱳᱭ᱾ ᱱᱤᱛᱚᱜ ᱵᱟᱝ ᱡᱟᱶᱟᱭᱚᱜ ᱥᱟᱱᱟᱭᱮᱫ ᱢᱮᱭᱟ? ᱚᱦᱚᱸ᱾ ᱟᱨ ᱢᱤᱫ ᱥᱮᱨᱢᱟ ᱯᱚᱨᱮᱢ ᱥᱮᱱᱚᱜᱼᱟ? ᱤᱧ ᱛᱚᱵᱮ ᱚᱱᱠᱟ ᱠᱷᱟᱱ ᱢᱟ ᱤᱧ ᱮᱴᱟᱜ ᱠᱚ ᱤᱧ ᱟᱹᱜᱩ ᱠᱚᱣᱟ᱾ ᱤᱧ ᱫᱚ ᱟᱹᱲᱤᱥ ᱜᱤᱧ ᱵᱩᱡᱷᱟᱹᱣ ᱪᱟᱵᱟ ᱠᱮᱫ᱾ ᱮᱴᱟᱜ ᱠᱚ ᱤᱧ ᱟᱹᱜᱩ ᱠᱚᱣᱟ? ᱦᱳᱭ᱾ ᱪᱮᱫᱟᱜ? ᱟᱨ ᱢᱤᱫ ᱥᱮᱨᱢᱟ ᱪᱤᱠᱟᱹ ᱵᱟᱢ ᱛᱟᱺᱜᱤ ᱫᱟᱲᱮᱭᱟᱜ ᱛᱮ? ᱤᱥ, ᱟᱨᱦᱚᱸ ᱢᱤᱫ ᱥᱮᱨᱢᱟᱢ ᱞᱟᱹᱭᱮᱜᱼᱟ, ᱤᱧ ᱛᱟᱺᱜᱤ ᱫᱟᱲᱮᱭᱟᱜ ᱟᱹᱧ ᱥᱮ ᱵᱟᱝ, ᱤᱧ ᱵᱟᱹᱧ ᱞᱟᱹᱭ ᱫᱟᱲᱮᱭᱟᱜ ᱠᱟᱱᱟ ᱪᱮᱫ ᱦᱚᱸ᱾ ᱛᱚ ᱟᱢ ᱫᱚ ᱛᱚᱵᱮ ᱱᱤᱛ ᱫᱚ ᱵᱟᱢ ᱡᱟᱶᱟᱭᱚᱜ ᱠᱟᱱᱟ? ᱚᱦᱚᱸ᱾ ᱢᱤᱫ ᱥᱮᱨᱢᱟ ᱯᱚᱨᱮ? ᱦᱳᱭ᱾ ᱴᱷᱤᱠ ᱜᱮᱭᱟ, ᱛᱚᱵᱮ ᱪᱮᱫ ᱪᱤᱠᱟᱹᱜ ᱠᱟᱱᱟ ᱢᱟᱲᱟᱝ ᱥᱮᱱᱟᱜ ᱠᱟᱛᱷᱟ ᱢᱟ ᱤᱧ ᱵᱟᱹᱧ ᱞᱟᱹᱭ ᱫᱟᱲᱮᱭᱟᱜ ᱠᱟᱱᱟ᱾ ᱫᱮᱠᱷᱤ ᱡᱩᱫᱤ ᱦᱟᱸᱜ ᱵᱷᱚᱜᱚᱵᱟᱱᱮ ᱪᱟᱦᱟᱣ ᱠᱮᱜᱼᱟᱭ, ᱪᱚᱴ ᱪᱟᱸᱫᱳ ᱡᱩᱫᱤ ᱪᱟᱦᱮ ᱪᱮᱛᱟᱱ ᱵᱩᱨᱩ ᱦᱟᱸᱜ ᱡᱩᱫᱤ ᱦᱟᱸᱜ ᱮ ᱟᱹᱥᱤᱥᱟᱜ ᱞᱟᱝᱟᱭ, ᱛᱚᱵᱮ ᱫᱚ ᱦᱟᱸᱜ ᱟᱞᱟᱝᱟᱜ ᱫᱩᱞᱟᱹᱲ ᱥᱟᱠᱥᱮᱥᱚᱜᱼᱟ ᱟᱨ ᱟᱞᱟᱝ ᱫᱚᱞᱟᱝ ᱛᱤᱨᱤ ᱯᱩᱨᱩᱥ ᱞᱟᱝ ᱵᱮᱱᱟᱜ ᱜᱮᱭᱟ᱾ ᱟᱨ ᱡᱩᱫᱤ ᱪᱚᱴ ᱪᱟᱸᱫᱳ ᱜᱮ ᱵᱟᱭ ᱪᱟᱦᱟᱣᱟᱭ, ᱛᱚᱵᱮ ᱫᱚ ᱦᱟᱸᱜ ᱟᱞᱟᱝ ᱫᱚ ᱵᱟᱞᱟᱝ ᱵᱟᱯᱞᱟ ᱫᱟᱲᱮᱭᱟᱜᱼᱟ᱾ ᱵᱩᱡᱷᱟᱹᱣ ᱥᱮ? ᱧᱮᱞ ᱦᱩᱭᱩᱜᱼᱟ, ᱢᱤᱫ ᱥᱮᱨᱢᱟ ᱯᱚᱨᱮ ᱧᱮᱞ ᱞᱮᱜᱤᱧ ᱛᱟᱺᱜᱤ ᱫᱟᱲᱮᱭᱟᱜ ᱠᱟᱹᱱᱟᱹᱧ ᱥᱮ ᱵᱟᱝ᱾ ᱴᱷᱤᱠ ᱜᱮᱭᱟ ᱛᱚᱵᱮ, ᱱᱚᱣᱟ ᱠᱟᱛᱷᱟ ᱵᱟᱠᱷᱨᱟ ᱜᱤᱧ ᱦᱚᱦᱚᱣᱟᱫ ᱢᱮ ᱛᱟᱦᱮᱸᱫ᱾ ᱫᱩ ᱛᱚᱵᱮ ᱚᱲᱟᱜ ᱨᱩᱣᱟᱹᱲ ᱡᱚᱝᱟᱜ ᱢᱮ, ᱤᱧ ᱦᱚᱧ ᱥᱮᱱᱚᱜ ᱠᱟᱱᱟ᱾ ᱦᱳᱭ ᱛᱚᱵᱮ᱾ ᱦᱳᱭ ᱛᱚᱵᱮ, ᱦᱮᱸ᱾ ᱦᱮᱸ᱾ ᱯᱷᱳᱱ ᱢᱮ ᱦᱟᱸᱜ, ᱦᱮᱸ᱾ ᱦᱮᱸ᱾ ᱯᱮᱲᱟ ᱵᱩᱰᱷᱤ, ᱮ ᱯᱮᱲᱟ ᱵᱩᱰᱷᱤ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱦᱟᱯᱮ, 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 ᱠᱟᱛᱷᱟ ᱟᱸᱡᱚᱢ ᱢᱮ᱾ ᱤᱧᱟᱹᱜ ᱠᱟᱛᱷᱟ ᱟᱸᱡᱚᱢ ᱢᱮ᱾ ᱪᱮᱫ ᱪᱤᱠᱟᱹ ᱠᱟᱱᱟ? ᱪᱮᱫ ᱠᱟᱛᱷᱟ ᱟᱸᱡᱚᱢ ᱛᱟᱵᱤᱱᱟ ᱟᱵᱤᱱᱟᱜ ᱫᱚ? ᱢᱟᱱᱮ ᱪᱮᱫ ᱪᱤᱠᱟᱹ ᱠᱟᱱᱟ? ᱪᱮᱫ ᱠᱷᱟᱹᱛᱤᱨ ᱵᱤᱱ ᱫᱚᱱᱮᱜᱼᱟ ᱱᱚᱰᱮ? ᱤᱧᱟᱹᱜ ᱡᱤᱵᱚᱱ ᱨᱮ ᱟᱹᱰᱤ ᱢᱟᱨᱟᱝ, ᱟᱹᱰᱤ ᱰᱷᱮᱨ ᱥᱚᱢᱚᱥᱥᱟ ᱢᱮᱱᱟᱜ ᱛᱤᱧᱟ᱾ ᱟᱹᱵᱤᱱ ᱵᱤᱱ ᱴᱷᱤᱠᱟᱹ ᱫᱟᱲᱮᱭᱟᱜ ᱠᱟᱱᱟ, ᱱᱚᱰᱮ ᱠᱷᱚᱡ ᱵᱤᱱ ᱫᱚᱱ ᱠᱷᱟᱱ ᱫᱚ ᱡᱤᱞ ᱡᱟᱝ ᱵᱷᱮᱜᱟᱨ ᱩᱛᱟᱹᱨᱚᱜᱼᱟ᱾ ᱚᱱᱟ ᱦᱚᱸᱞᱤᱧ ᱵᱟᱰᱟᱭ ᱜᱮᱭᱟ᱾ ᱵᱟᱰᱟᱭ ᱜᱮᱭᱟ ᱵᱤᱱ? ᱛᱚᱵᱮ ᱪᱮᱫ ᱠᱷᱟᱹᱛᱤᱨ ᱵᱤᱱ ᱥᱩᱭᱥᱟᱭᱤᱰᱮᱜᱼᱟ? ᱪᱮᱫ ᱠᱷᱟᱹᱛᱤᱨ ᱞᱤᱧ ᱥᱩᱭᱥᱟᱭᱤᱰᱮᱜᱼᱟ? ᱟᱹᱵᱤᱱᱟᱜ ᱡᱤᱵᱚᱱ ᱨᱮ ᱠᱷᱩᱵ ᱰᱷᱮᱨ ᱯᱨᱚᱵᱞᱮᱢ ᱦᱮᱱᱟᱜᱼᱟ ᱥᱮ ᱪᱮᱫ? ᱦᱳᱭ᱾ ᱯᱨᱚᱵᱞᱮᱢ ᱨᱮᱱᱟᱜ ᱥᱚᱞᱩᱥᱚᱱ ᱫᱚ ᱜᱩᱡᱩᱜ ᱫᱚ ᱵᱟᱝ ᱠᱟᱱᱟ᱾ ᱜᱩᱡᱩᱜ ᱰᱟᱦᱟᱨ ᱵᱮᱛᱤᱛᱚ ᱟᱨᱦᱚᱸ ᱮᱴᱟᱜ ᱰᱟᱦᱟᱨ ᱦᱮᱱᱟᱜᱼᱟ, ᱵᱟᱧᱪᱟᱣ ᱰᱟᱦᱟᱨ᱾ ᱟᱹᱞᱤᱧ ᱫᱚ ᱜᱩᱡᱩᱜ ᱰᱟᱦᱟᱨ ᱜᱮᱞᱤᱧ ᱧᱟᱢ ᱠᱟᱜᱼᱟ᱾ ᱟᱹᱵᱤᱱ ᱠᱟᱛᱷᱟ ᱟᱸᱡᱚᱢ ᱵᱤᱱ, ᱚᱱᱠᱟ ᱜᱚᱡ ᱜᱚᱡ ᱫᱚ ᱵᱟᱭ ᱴᱷᱤᱠ ᱠᱟᱱᱟ᱾ ᱫᱩᱠ ᱨᱮᱱᱟᱜ ᱥᱚᱢᱚᱥᱥᱟ ᱫᱚ ᱢᱟᱱᱮ ᱜᱩᱡᱩᱜ ᱫᱚ ᱵᱟᱝ ᱠᱟᱱᱟ, ᱵᱩᱡᱷᱟᱹᱣ? ᱡᱩᱫᱤ ᱟᱵᱚ ᱡᱷᱚᱛᱚ ᱦᱚᱲ ᱢᱟᱹᱱᱢᱤ ᱱᱚᱝᱠᱟ ᱵᱚᱱ ᱵᱷᱟᱹᱵᱤᱭᱟ, ᱜᱩᱡᱩᱜ ᱞᱮᱠᱷᱟᱱ ᱫᱚ ᱡᱷᱚᱛᱚ ᱥᱚᱢᱚᱥᱥᱟ ᱨᱮᱱᱟᱜ ᱥᱚᱢᱟᱫᱷᱟᱱ ᱦᱩᱭᱩᱜᱼᱟ, ᱚᱱᱟ ᱫᱚ ᱵᱷᱩᱞ ᱠᱟᱛᱷᱟ ᱠᱟᱱᱟ᱾ ᱟᱹᱵᱤᱱ ᱵᱟᱧᱪᱟᱣ ᱠᱟᱛᱮ ᱧᱮᱞ ᱵᱤᱱ, ᱨᱟᱹᱥᱠᱟᱹ ᱨᱮᱵᱤᱱ ᱛᱟᱦᱮᱱᱟ᱾ ᱟᱹᱵᱤᱱ ᱪᱚᱞᱚ ᱟᱯᱮ ᱚᱲᱟᱜ ᱞᱤᱧ ᱤᱫᱤ ᱦᱚᱴᱚ ᱠᱟᱵᱤᱱᱟ, ᱟᱞᱚᱵᱤᱱ ᱜᱩᱡᱩᱜ᱾ ᱵᱟᱝᱟ, ᱟᱹᱞᱤᱧ ᱫᱚ ᱟᱞᱮ ᱚᱲᱟᱜ ᱠᱚᱫᱚ ᱵᱟᱹᱞᱤᱧ ᱪᱟᱞᱟᱜᱼᱟ᱾ ᱪᱮᱫ ᱪᱤᱠᱟᱹ ᱠᱟᱱᱟ? ᱪᱮᱫ ᱛᱟᱹᱵᱤᱱ ᱮᱴᱠᱮᱴᱚᱬᱮ? ᱪᱮᱫ ᱛᱟᱹᱞᱤᱧ ᱮᱴᱠᱮᱴᱚᱬᱮ? ᱟᱵᱮᱱ ᱟᱸᱡᱚᱢ ᱠᱟᱛᱮ ᱵᱤᱱ ᱪᱤᱠᱟᱹᱭᱟ ᱚᱱᱟ ᱫᱚ? ᱟᱹᱵᱤᱱ ᱯᱮᱲᱟ ᱫᱟ ᱦᱤᱥᱟᱹᱵ ᱛᱮ ᱤᱧ ᱞᱟᱹᱭᱟᱹᱧ ᱵᱤᱱ᱾ ᱯᱮᱲᱟ ᱫᱟᱫᱟ ᱦᱤᱥᱟᱹᱵ ᱛᱮ ᱞᱟᱹᱭᱟᱹᱧ ᱵᱤᱱ, ᱡᱷᱚᱛᱚ ᱯᱨᱚᱵᱞᱮᱢ ᱞᱟᱹᱭᱟᱹᱧ ᱵᱤᱱ᱾ ᱟᱹᱞᱤᱧ ᱟᱹᱵᱤᱱᱟᱜ ᱠᱟᱛᱷᱟ ᱞᱤᱧ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱟᱵᱤᱱ ᱛᱚ? ᱦᱚᱸ᱾ ᱛᱚᱵᱮ ᱟᱯᱮ ᱚᱲᱟᱜ ᱛᱮ ᱤᱫᱤ ᱞᱤᱧ ᱵᱤᱱ᱾ ᱟᱞᱮ ᱚᱲᱟᱜ ᱛᱮ? ᱪᱮᱫ ᱠᱷᱟᱹᱛᱤᱨ? ᱛᱚᱵᱮ ᱫᱚ ᱜᱚᱡ ᱦᱚᱪᱚ ᱟᱹᱞᱤᱧ ᱵᱤᱱ᱾ ᱪᱮᱫ ᱠᱟᱛᱷᱟ ᱵᱤᱱ ᱞᱟᱹᱭᱮᱜᱼᱟ? ᱢᱟᱱᱮ ᱟᱹᱞᱤᱧ ᱡᱩᱫᱤ ᱞᱤᱧ ᱵᱟᱧᱪᱟᱣ ᱵᱤᱱᱟ, ᱟᱞᱮ ᱚᱲᱟᱜ ᱛᱮᱵᱤᱱ ᱥᱮᱱᱚᱜᱼᱟ? ᱦᱳᱭ, ᱟᱹᱵᱤᱱ ᱨᱮᱱ ᱡᱤᱣᱤ ᱡᱩᱨᱤ ᱠᱟᱛᱮ ᱯᱮ ᱫᱚᱦᱚ ᱞᱤᱧᱟ᱾ ᱢᱟᱱᱮ ᱟᱹᱞᱤᱧᱤᱡ ᱡᱤᱣᱤ ᱡᱩᱨᱤ ᱠᱟᱛᱮ ᱵᱤᱱ ᱛᱟᱦᱮᱱᱟ? ᱦᱳᱭ᱾ ᱟᱨ ᱡᱩᱫᱤ ᱵᱟᱹᱞᱤᱧ ᱤᱫᱤ ᱵᱤᱱᱟ? ᱛᱚᱵᱮ ᱫᱚᱞᱤᱧ ᱜᱩᱡᱩᱜᱼᱟ᱾ ᱢᱟᱱᱮ ᱮᱱᱛᱮ ᱨᱮᱦᱚᱸ ᱟᱹᱵᱤᱱ ᱫᱚ ᱜᱩᱡᱩᱜ ᱰᱟᱦᱟᱨ ᱜᱮᱵᱤᱱ ᱟᱯᱱᱟᱨ ᱦᱩᱭ ᱠᱟᱜᱼᱟ? ᱦᱳᱭ᱾ ᱦᱮᱸ? ᱦᱳᱭ᱾ ᱱᱚᱰᱮ ᱜᱮᱵᱤᱱ ᱜᱚᱡ ᱩᱛᱟᱹᱨᱚᱜᱼᱟ? ᱱᱚᱰᱮ ᱜᱮᱞᱤᱧ ᱜᱩᱡᱩᱜᱼᱟ ᱟᱨ ᱱᱤᱛ ᱜᱮᱞᱤᱧ ᱜᱩᱡᱩᱜᱼᱟ, ᱵᱟᱹᱵᱤᱱ ᱤᱫᱤ ᱞᱤᱧᱟ ᱡᱩᱫᱤ᱾ ᱢᱟᱱᱮ ᱡᱩᱫᱤ ᱞᱤᱧ ᱵᱟᱧᱪᱟᱣ ᱵᱤᱱᱟ, ᱡᱤᱣᱤ ᱡᱩᱨᱤ ᱛᱮᱜᱮ ᱦᱩᱭᱩᱜᱼᱟ? ᱦᱳᱭ᱾ ᱦᱮᱸ? ᱦᱳᱭ, ᱟᱨ ᱱᱤᱛ ᱜᱮ ᱟᱯᱮ ᱚᱲᱟᱜ ᱛᱮᱵᱤᱱ ᱤᱫᱤ ᱞᱤᱧᱟ᱾ ᱱᱤᱛᱚᱜ ᱜᱮ? ᱦᱳᱭ, ᱱᱤᱛᱚᱜ ᱜᱮ ᱟᱨ ᱱᱚᱣᱟ ᱥᱚᱢᱚᱭ ᱨᱮᱜᱮ ᱱᱤᱛ ᱜᱮ ᱤᱫᱤ ᱞᱤᱧᱟ᱾ ᱟᱨ ᱵᱟᱠᱷᱟᱡ ᱫᱚᱵᱤᱱ ᱜᱩᱡᱩᱜᱼᱟ? ᱦᱳᱭ᱾ ᱱᱟᱥᱮᱱᱟᱜ ᱵᱷᱟᱹᱵᱤ ᱦᱚᱪᱚ ᱞᱤᱧ ᱵᱤᱱ ᱦᱟᱯᱮ᱾ ᱱᱩᱭ ᱠᱚᱲᱟ ᱫᱚ ᱵᱟᱭ ᱤᱫᱤᱧᱟ, ᱪᱮᱫ ᱵᱤᱱ ᱞᱟᱹᱭᱟ? ᱜᱚᱡᱚᱜ ᱜᱮᱛᱤᱧ ᱴᱷᱤᱠ ᱠᱟᱱᱟ᱾ ᱮ ᱯᱮᱲᱟ ᱵᱩᱰᱷᱤ, ᱦᱟᱯᱮ, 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 ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ᱾ ᱜᱩᱡᱩᱜ ᱟᱞᱚᱵᱤᱱ ᱜᱩᱡᱩᱜᱼᱟ, ᱟᱹᱞᱤᱧ ᱱᱟᱥᱮᱱᱟᱜ ᱞᱤᱧ ᱩᱭᱦᱟᱹᱨ ᱵᱟᱲᱟ ᱠᱮᱜᱼᱟ᱾ ᱟᱹᱵᱤᱱ ᱡᱩᱫᱤ ᱚᱱᱠᱟ ᱵᱤᱱ ᱞᱟᱹᱭᱮᱫ ᱠᱷᱟᱱ ᱫᱚ ᱟᱹᱵᱤᱱᱟᱜ ᱠᱟᱛᱷᱟ ᱨᱮ ᱟᱹᱞᱤᱧ ᱨᱮᱵᱮᱱ ᱢᱮᱱᱟᱜ ᱞᱤᱧᱟ᱾ ᱦᱩᱭᱱᱟ? ᱟᱹᱵᱤᱱ ᱴᱷᱤᱠ ᱜᱮᱭᱟ, ᱛᱚᱵᱮ ᱟᱞᱮ ᱚᱲᱟᱜ ᱛᱮᱞᱤᱧ ᱤᱫᱤ ᱵᱤᱱᱟ ᱟᱨ ᱥᱩᱫᱟᱹᱭ ᱫᱤᱱ ᱵᱟᱠᱷᱨᱟ ᱡᱤᱣᱤ ᱡᱩᱨᱤ ᱠᱟᱛᱮ ᱞᱤᱧ ᱫᱚᱦᱚ ᱵᱤᱱᱟ᱾ ᱪᱮᱫ ᱵᱤᱱ ᱞᱟᱹᱭᱟ? ᱟᱹᱵᱤᱱ ᱥᱟᱹᱨᱤ ᱵᱤᱱ ᱞᱟᱹᱭᱮᱜᱼᱟ? ᱥᱟᱹᱨᱤ ᱞᱤᱧ ᱞᱟᱹᱭᱮᱜᱼᱟ᱾ ᱱᱤᱛᱚᱜ ᱟᱹᱞᱤᱧᱟᱜ ᱠᱟᱛᱷᱟ ᱨᱮᱵᱤᱱ ᱯᱟᱹᱛᱭᱟᱹᱜ ᱠᱟᱱᱟ ᱥᱮ ᱵᱟᱝ? ᱦᱮᱸ? ᱦᱳᱭ᱾ ᱯᱟᱹᱛᱭᱟᱹᱜ ᱠᱟᱱᱟ ᱵᱤᱱ ᱛᱚ? ᱵᱟᱹᱵᱤᱱ ᱜᱩᱡᱩᱜᱼᱟ ᱛᱚ? ᱛᱤᱥ ᱨᱮᱦᱚᱸ ᱵᱟᱹᱵᱤᱱ ᱜᱩᱡᱩᱜᱼᱟ ᱛᱚ? ᱵᱟᱝ ᱜᱮ᱾ ᱦᱮᱸ? ᱴᱷᱤᱠ ᱜᱮᱭᱟ, ᱛᱚᱵᱮ ᱟᱞᱮ ᱚᱲᱟᱜ ᱛᱮᱜᱮᱞᱤᱧ ᱤᱫᱤ ᱵᱤᱱᱟ᱾ ᱱᱤᱛᱚᱜ ᱨᱟᱹᱥᱠᱟᱹ ᱛᱚ? ᱴᱷᱤᱠ ᱜᱮᱭᱟ᱾ ᱦᱳᱭ᱾ ᱛᱚᱵᱮ ᱵᱟᱹᱵᱤᱱ ᱜᱩᱡᱩᱜᱼᱟ ᱛᱚ? ᱫᱮᱞᱟ ᱛᱚᱵᱮ ᱟᱹᱞᱤᱧ ᱥᱟᱞᱟᱜ ᱦᱤᱡᱩᱜ᱾ ᱵᱩᱡᱷᱟᱹᱣ ᱠᱮᱜ ᱟᱢ ᱠᱩᱥᱟᱹᱞ? ᱦᱳᱭ ᱭᱟ ᱠᱟᱹᱨᱩ ᱫᱟ᱾ ᱭᱟ, ᱤᱧ ᱵᱟᱯᱞᱟ ᱠᱟᱛᱮᱫ ᱯᱩᱨᱟᱹ ᱥᱟᱱᱟᱢ ᱞᱮᱠᱟᱱᱟᱜ ᱜᱚᱱᱰᱚᱜᱳᱞ ᱪᱟᱵᱟᱭᱮᱱᱟ᱾ ᱭᱟ, ᱪᱮᱫ ᱞᱮᱠᱟᱨᱮ ᱜᱚᱱᱰᱚᱜᱳᱞ ᱮᱱᱟ ᱠᱟᱹᱨᱩ ᱫᱟ? ᱤᱧᱟᱹᱜ ᱠᱟᱹᱦᱱᱤ ᱢᱟᱢ ᱵᱟᱲᱟᱭᱟ ᱥᱮ ᱵᱟᱢ ᱵᱟᱲᱟᱭᱟ ᱥᱮ ᱠᱷᱟᱹᱸᱰᱤᱭᱟᱹ ᱠᱷᱟᱹᱸᱰᱤᱭᱟᱹᱢ ᱵᱟᱲᱟᱭᱟ? ᱭᱟ, ᱠᱟᱹᱦᱱᱤ ᱢᱟ ᱠᱷᱟᱹᱸᱰᱤᱭᱟᱹ ᱠᱷᱟᱹᱸᱰᱤᱭᱟᱹᱧ ᱵᱟᱲᱟᱭᱟ᱾ ᱦᱮᱸ᱾ ᱛᱚ ᱵᱮᱥ ᱴᱷᱤᱠ ᱤᱧ ᱞᱟᱹᱭᱟᱢᱟ ᱥᱮ? ᱦᱳᱭ, ᱵᱮᱥ ᱴᱷᱤᱠ ᱞᱟᱹᱭᱟᱹᱧ ᱢᱮ᱾ ᱦᱳᱭ, ᱛᱤᱸᱜᱩ ᱧᱚᱜ ᱢᱮ᱾ ᱫᱟᱨᱮ ᱵᱩᱴᱟᱹ ᱨᱮ ᱛᱤᱸᱜᱩ ᱧᱚᱜ ᱢᱮ᱾ ᱦᱮᱸ, ᱛᱤᱸᱜᱩ ᱧᱚᱜ ᱢᱮ᱾ ᱦᱮᱸ᱾ ᱟᱪᱪᱷᱟ, ᱪᱮᱫ ᱠᱟᱛᱷᱟ ᱢᱟᱥᱮ ᱠᱟᱹᱨᱩ ᱫᱟ ᱞᱟᱹᱭᱟᱹᱧ ᱛᱟᱞᱟᱝ ᱢᱮ᱾ ᱢᱟᱱᱮ ᱤᱧᱟᱹᱜ ᱠᱟᱹᱦᱱᱤ ᱦᱩᱭᱩᱜ ᱠᱟᱱᱟ, ᱵᱩᱡᱷᱟᱹᱣ? ᱦᱚᱸ᱾ ᱢᱟᱱᱮ ᱵᱟᱲᱟᱭ ᱢᱟᱢ ᱵᱟᱲᱟᱭ ᱜᱮ᱾ ᱦᱳᱭ᱾ ᱫᱩᱥᱨᱟᱹᱧ ᱞᱟᱹᱭ ᱧᱚᱜ ᱟᱢ ᱠᱟᱱᱟ, ᱦᱮᱸ? ᱦᱳᱭ, ᱞᱟᱹᱭ ᱧᱚᱜ ᱟᱹᱧ ᱛᱟᱞᱟᱝ ᱢᱮ᱾ ᱚᱱᱮ ᱡᱚ ᱢᱟᱨᱮ ᱫᱩᱞᱟᱹᱲ᱾ ᱢᱟᱨᱮ ᱫᱩᱞᱟᱹᱲ ᱢᱟᱱᱮ ᱢᱤᱨᱩᱣᱟᱜ ᱠᱟᱛᱷᱟᱢ ᱞᱟᱹᱭᱮᱫᱼᱟ ᱛᱚ? ᱢᱤᱨᱩᱣᱟᱜ ᱠᱟᱛᱷᱟ᱾ ᱦᱮᱸ᱾ ᱢᱟᱨᱮ ᱫᱩᱞᱟᱹᱲ᱾ ᱦᱳᱭ᱾ ᱩᱱᱤ ᱥᱟᱞᱟᱜ ᱤᱧ ᱠᱟᱛᱷᱟᱜ ᱛᱟᱦᱮᱸᱜᱼᱟ᱾ ᱦᱳᱭ, ᱚᱱᱟ ᱢᱟᱧ ᱵᱟᱲᱟᱭ ᱜᱮᱭᱟ᱾ ᱥᱮᱨᱢᱟ ᱟᱹᱰᱤ ᱫᱤᱱ ᱞᱤᱧ ᱠᱟᱛᱷᱟ ᱵᱟᱲᱟᱭᱮᱱᱟ᱾ ᱭᱟ, ᱚᱱᱟ ᱫᱚ ᱤᱧ ᱫᱚ ᱪᱮᱫ ᱭᱟ, ᱟᱵᱚ ᱴᱚᱞᱟ ᱨᱮᱱ ᱠᱚ ᱡᱚᱛᱚ ᱦᱚᱲ ᱠᱚ ᱵᱟᱲᱟᱭ ᱜᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱧᱮᱞ ᱢᱮ, ᱱᱚᱜᱼᱚᱭ ᱠᱤᱪᱷᱩ ᱫᱤᱱ ᱢᱟᱲᱟᱝ ᱨᱤᱧ ᱢᱮᱛᱟᱫᱮ ᱛᱟᱦᱮᱸᱜᱼᱟ ᱵᱟᱹᱦᱩ ᱥᱟᱹᱨᱤᱧ ᱢᱮ᱾ ᱦᱮᱸ᱾ ᱢᱮᱱᱠᱷᱟᱱ ᱵᱟᱭ ᱨᱮᱵᱮᱱ ᱞᱮᱱᱟ, ᱞᱟᱹᱭᱮᱫᱼᱟᱭ ᱟᱨᱦᱚᱸ ᱢᱤᱫ ᱥᱮᱨᱢᱟ ᱜᱟᱱ᱾ ᱢᱮᱱᱠᱷᱟᱱ ᱚᱲᱟᱜ ᱨᱮ ᱟᱭᱳ ᱮᱠᱞᱟ ᱪᱚᱸᱫᱟ ᱵᱟᱥᱟᱝ ᱮ ᱦᱚᱭᱨᱟᱱ᱾ ᱚᱱᱟ ᱢᱟᱧ ᱵᱟᱲᱟᱭ ᱜᱮᱭᱟ, ᱩᱱᱤ ᱛᱚ ᱤᱧ ᱵᱟᱯᱞᱟ ᱫᱚᱨᱠᱟᱨ ᱥᱮ ᱵᱟᱝ? ᱚᱱᱟ ᱢᱟ ᱫᱚᱨᱠᱟᱨᱚᱜ ᱠᱟᱱ ᱜᱮᱭᱟ᱾ ᱫᱚᱨᱠᱟᱨᱚᱜ ᱠᱟᱱᱟ᱾ ᱦᱳᱭ᱾ ᱟᱪᱪᱷᱟ, ᱤᱧᱟᱹᱜ ᱢᱚᱱᱮ, ᱦᱮᱸ᱾ ᱤᱧᱟᱹᱜ ᱢᱚᱱᱮ ᱵᱩᱡᱷᱟᱹᱣ ᱠᱟᱛᱮ ᱪᱚᱴ ᱪᱟᱸᱫᱚ, ᱦᱮᱸ᱾ ᱴᱟᱴᱠᱟ ᱜᱮ ᱢᱤᱫᱴᱟᱝ, ᱢᱟᱱᱮ, ᱪᱮᱫ ᱤᱧ ᱞᱟᱹᱭᱟ, ᱚᱱᱟ ᱢᱟ ᱵᱟᱹᱧ ᱞᱟᱹᱭ ᱫᱟᱲᱮᱭᱟᱜᱼᱟ᱾ ᱤᱧ ᱫᱚ ᱵᱟᱹᱧ ᱵᱟᱲᱟᱭᱟ, ᱚᱱᱟ ᱵᱤᱥᱚᱭ ᱛᱮᱫᱚ ᱵᱟᱹᱧ ᱵᱟᱲᱟᱭᱟ, ᱢᱮᱱᱠᱷᱟᱱ ᱪᱚᱴ ᱪᱟᱸᱫᱚ ᱜᱮ ᱚᱱᱟ ᱦᱚᱨ ᱫᱚᱭ ᱩᱫᱩᱜ ᱟᱹᱫᱤᱧᱟ᱾ ᱟᱨ ᱚᱱᱟ ᱦᱚᱨᱮ ᱩᱫᱩᱜ ᱟᱹᱫᱤᱧᱟ, ᱚᱸᱰᱮ ᱯᱩᱨᱟᱹ ᱚᱱᱟ ᱡᱟᱞᱟᱢ ᱨᱮ ᱯᱩᱨᱟᱹ ᱡᱷᱟᱹᱞᱤ ᱩᱛᱟᱹᱨ ᱠᱤᱫᱤᱧᱟ᱾ ᱚᱱᱟ ᱠᱟᱛᱷᱟ ᱫᱚ ᱪᱮᱫ ᱤᱧ ᱞᱟᱹᱭᱟ? ᱟᱫᱚ ᱚᱞᱚᱝ ᱞᱤᱠᱷᱚᱱ ᱜᱮ ᱯᱟᱞᱮ ᱱᱚᱝᱠᱟᱱᱟ᱾ ᱚᱱᱟ ᱠᱟᱛᱷᱟ ᱜᱮᱛᱚ, ᱚᱞᱚᱝ ᱞᱤᱠᱷᱚᱱ ᱜᱮ ᱯᱟᱞᱮ ᱱᱚᱝᱠᱟᱱᱟ᱾ ᱵᱟᱝ ᱞᱟᱹᱭᱩᱜᱚᱜᱼᱟ ᱱᱚᱣᱟ ᱠᱟᱛᱷᱟ᱾ ᱦᱟᱹᱱᱤ, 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 ᱦᱟᱹᱱᱤ ᱜᱤᱧ ᱵᱟᱯᱞᱟᱭᱮᱱ ᱫᱚ᱾ ᱦᱮᱸ᱾ ᱠᱩᱱᱟᱹᱢᱤᱭᱟᱜ ᱠᱟᱛᱷᱟ ᱛᱚ? ᱠᱩᱱᱟᱹᱢᱤᱭᱟᱜ ᱠᱟᱛᱷᱟ᱾ ᱦᱮᱸ᱾ ᱦᱮᱸ? ᱠᱩᱱᱟᱹᱢᱤᱭᱟᱜ ᱠᱟᱛᱷᱟ ᱪᱮᱫ ᱤᱧ ᱞᱟᱹᱭᱟᱢᱟ ᱢᱟᱥᱮ ᱞᱟᱹᱭ ᱢᱮ? ᱩᱱᱤ ᱢᱟ ᱚᱱᱮ ᱚᱱᱠᱟᱭ ᱞᱟᱹᱭ ᱟᱹᱫᱤᱧᱟ᱾ ᱟᱡᱟᱜ ᱮᱴᱠᱮᱴᱚᱬᱮ, ᱟᱡᱟᱜ ᱡᱤᱵᱚᱱ ᱨᱮ ᱟᱹᱰᱤ ᱜᱟᱱ ᱮᱴᱠᱮᱴᱚᱬᱮ᱾ ᱦᱮᱸ᱾ ᱵᱩᱡᱷᱟᱹᱣ ᱥᱮ? ᱵᱟᱵᱟ ᱛᱮᱭ ᱴᱩᱣᱟᱹᱨ ᱟᱠᱟᱱᱟ᱾ ᱦᱳᱭ᱾ ᱟᱭᱳ ᱥᱩᱢᱩᱝ ᱚᱲᱟᱜ ᱨᱮ ᱢᱮᱱᱟᱭ᱾ ᱦᱮᱸ᱾ ᱦᱩᱭᱱᱟ? ᱦᱮᱸ᱾ ᱛᱚ ᱩᱱᱤᱭᱟᱜ ᱮᱴᱠᱮᱴᱚᱬᱮ ᱦᱩᱭᱩᱜ ᱠᱟᱱᱟ, ᱥᱟᱵ ᱧᱮᱞ ᱢᱮ, ᱮᱠᱞᱟ ᱠᱩᱲᱤ ᱜᱤᱫᱽᱨᱟᱹ, ᱦᱟᱨᱟ ᱡᱩᱣᱟᱹᱱ ᱠᱩᱲᱤ ᱜᱤᱫᱽᱨᱟᱹ, ᱥᱚᱢᱟᱡᱽ ᱨᱮ ᱮᱠᱞᱟ ᱵᱟᱧᱪᱟᱜ ᱫᱚ ᱟᱹᱰᱤ ᱢᱩᱥᱠᱤᱞ᱾ ᱟᱹᱰᱤ ᱢᱩᱥᱠᱤᱞ, ᱚᱱᱟ ᱢᱟᱧ ᱵᱟᱰᱟᱭ ᱜᱮᱭᱟ᱾ ᱠᱚᱲᱟ ᱦᱚᱯᱚᱱ ᱡᱩᱫᱤ ᱵᱟᱠᱚ ᱛᱟᱦᱮᱱᱟ, ᱦᱳᱭ᱾ ᱦᱮᱸ ᱥᱮ ᱵᱟᱝ? ᱦᱮᱸ᱾ ᱚᱱᱟ ᱠᱚ ᱟᱹᱰᱤ ᱜᱟᱱ ᱮᱴᱠᱮᱴᱚᱬᱮ ᱥᱟᱦᱟᱣ ᱠᱟᱛᱮ ᱩᱱᱤ ᱢᱩᱪᱟᱹᱫ ᱨᱮ ᱜᱩᱡᱩᱜ ᱵᱟᱠᱷᱨᱟᱭ ᱚᱰᱚᱠ ᱞᱮᱱᱟ᱾ ᱦᱮᱸ᱾ ᱜᱩᱡᱩᱜ ᱵᱮᱲᱟ ᱨᱮ ᱤᱧᱟᱹᱜ ᱢᱮᱫ ᱢᱟᱲᱟᱝ ᱨᱮᱜᱮ ᱯᱟᱲᱟᱣᱮᱱᱟ᱾ ᱦᱮᱸ᱾ ᱪᱮᱫ ᱤᱧ ᱪᱤᱠᱟᱹᱭᱟ? ᱵᱟᱧᱪᱟᱣ ᱤᱭᱟᱹᱧ ᱥᱮ ᱵᱟᱝ? ᱭᱟ, ᱢᱤᱫᱴᱟᱝ ᱢᱮᱫ ᱥᱟᱢᱱᱟ ᱨᱮ ᱜᱩᱡᱩᱜᱼᱟ, ᱩᱱᱤ ᱵᱟᱝ ᱵᱟᱧᱪᱟᱣ ᱠᱟᱛᱮ ᱢᱟ ᱵᱟᱝ ᱜᱟᱱᱚᱜ ᱠᱟᱱ ᱜᱮᱭᱟ᱾ ᱚᱱᱟ ᱠᱟᱛᱷᱟ ᱜᱮ, ᱢᱮᱫ ᱥᱟᱢᱱᱟ ᱨᱮ ᱡᱟᱦᱟᱸᱭ ᱜᱩᱡᱩᱜ ᱠᱟᱱᱟᱭ, ᱦᱮᱸ᱾ ᱩᱱᱤ ᱫᱚ ᱵᱟᱧᱪᱟᱣ ᱛᱮᱜᱮ ᱦᱩᱭᱩᱜᱼᱟ᱾ ᱵᱟᱧᱪᱟᱣ ᱛᱮᱜᱮ ᱦᱩᱭᱩᱜᱼᱟ᱾ ᱦᱮᱸ ᱥᱮ ᱵᱟᱝ? ᱦᱳᱭ᱾ ᱚᱱᱟ ᱠᱷᱟᱹᱛᱤᱨ ᱤᱧᱤᱧ ᱵᱟᱧᱪᱟᱣ ᱠᱮᱫᱟ, ᱢᱮᱱᱠᱷᱟᱱ ᱵᱟᱧᱪᱟᱣ ᱡᱚᱠᱷᱚᱱ ᱢᱤᱫᱴᱟᱝ ᱠᱟᱛᱷᱟᱭ ᱞᱟᱹᱭ ᱟᱹᱫᱤᱧᱟ, ᱡᱩᱫᱤ ᱚᱱᱟ ᱠᱟᱛᱷᱟᱢ ᱟᱸᱡᱚᱢ ᱛᱤᱧᱟ, ᱛᱚᱵᱮ ᱫᱚ ᱵᱟᱧᱪᱟᱜ ᱟᱹᱧ ᱟᱨ ᱟᱢ ᱥᱟᱞᱟᱜ ᱤᱧ ᱟᱢᱟᱜ ᱠᱟᱛᱷᱟᱧ ᱟᱸᱡᱚᱢᱟ᱾ ᱟᱸᱡᱚᱢᱟ᱾ ᱠᱟᱛᱷᱟᱴᱟᱜ ᱦᱩᱭᱱᱟ, ᱟᱢ ᱡᱩᱫᱤᱢ ᱡᱤᱣᱤ ᱡᱩᱨᱤᱭᱤᱧᱟ, ᱦᱮᱸ᱾ ᱟᱢ ᱡᱩᱫᱤᱢ ᱟᱯᱱᱟᱨ ᱥᱟᱹᱨᱤᱭᱤᱧᱟ, ᱛᱚᱵᱮ ᱫᱚᱧ ᱵᱟᱧᱪᱟᱜᱼᱟ᱾ ᱟᱨ ᱵᱟᱝᱠᱷᱟᱱ ᱫᱚ ᱟᱲᱟᱜ ᱤᱧ ᱢᱮ, ᱤᱧ ᱫᱩᱧ ᱜᱩᱡᱩᱜᱼᱟ᱾ ᱛᱚᱵᱮ ᱪᱮᱫ ᱮᱢ ᱪᱤᱠᱟᱹᱭᱟ? ᱟᱹᱰᱤ ᱮᱴᱠᱮᱴᱚᱬᱮ ᱨᱮᱱᱟᱜ ᱠᱟᱛᱷᱟ᱾ ᱭᱟ, ᱟᱢ ᱪᱤᱱᱛᱟᱹᱭ ᱢᱮ᱾ ᱢᱮᱫ ᱢᱟᱲᱟᱝ ᱨᱮ ᱚᱸᱰᱮ ᱵᱟᱹᱧ ᱦᱚᱦᱚᱭ ᱛᱮ ᱠᱷᱟᱱᱮ ᱫᱚᱱ ᱩᱛᱟᱹᱨᱮ᱾ ᱢᱤᱫᱴᱮᱱ ᱠᱟᱛᱷᱟ ᱦᱩᱭᱩᱜ ᱠᱟᱱᱟ, ᱟᱸᱡᱚᱢ ᱢᱮ᱾ 4-5 ᱥᱮᱨᱢᱟ ᱦᱩᱭᱱᱟ ᱢᱤᱫᱴᱟᱝ ᱠᱩᱲᱤ ᱥᱟᱞᱟᱜ ᱮᱢ ᱠᱟᱛᱷᱟᱜ ᱠᱟᱱᱟ᱾ ᱠᱟᱛᱷᱟᱜ ᱠᱟᱹᱱᱟᱹᱧ᱾ ᱩᱱᱤ ᱦᱚᱸ ᱢᱤᱨᱩ᱾ ᱦᱚᱸ᱾ ᱩᱱᱤ ᱥᱟᱞᱟᱜ ᱮᱢ ᱠᱟᱛᱷᱟᱜ ᱠᱟᱱᱟ᱾ ᱟᱨ ᱱᱩᱭ ᱠᱩᱱᱟᱹᱢᱤ᱾ ᱠᱩᱱᱟᱹᱢᱤ ᱱᱚᱜᱼᱚᱭ ᱟᱢᱟᱜ ᱢᱮᱫ ᱥᱟᱢᱱᱟ ᱨᱮ ᱜᱩᱡᱩᱜ ᱠᱟᱱᱟ᱾ ᱜᱩᱡᱩᱜ ᱠᱟᱱᱟ᱾ ᱢᱮᱫ ᱢᱟᱲᱟᱝ ᱨᱮ ᱚᱠᱟ ᱞᱮᱠᱟ ᱟᱢᱮᱢ ᱚᱸᱰᱮᱢ ᱛᱤᱸᱜᱩ ᱠᱟᱜᱼᱟ, ᱩᱱᱤ ᱫᱚᱱᱟᱭ, ᱜᱩᱡᱩᱜᱼᱟᱭ, ᱪᱮᱫ ᱞᱮᱠᱟᱢ ᱥᱟᱦᱟᱣ ᱫᱟᱲᱮᱭᱟᱜᱼᱟ? ᱚᱱᱟ ᱢᱟ ᱠᱟᱛᱷᱟ ᱜᱮ ᱞᱟᱹᱲᱟ, ᱢᱟᱱᱮ ᱪᱮᱫ ᱤᱧ ᱪᱤᱠᱟᱹᱭᱟ ᱢᱟᱥᱮ ᱚᱱᱟ ᱠᱮᱥ ᱨᱮ? ᱠᱩᱱᱟᱹᱢᱤ ᱵᱟᱯᱞᱟ ᱠᱟᱛᱮ ᱤᱧ ᱵᱷᱩᱞ ᱠᱮᱜᱼᱟ? ᱭᱟ, ᱤᱧ ᱢᱟ ᱵᱷᱩᱞ ᱢᱟ ᱵᱟᱹᱧ ᱞᱟᱹᱭ ᱜᱮᱭᱟ᱾ ᱦᱚᱸ᱾ ᱟᱨ ᱚᱱᱠᱟ ᱴᱷᱤᱠ ᱦᱚᱸ ᱵᱟᱹᱧ ᱢᱚᱱᱮᱭ ᱜᱮᱭᱟ, ᱪᱮᱫᱟᱜ ᱢᱟᱥᱮ ᱭᱟ, ᱢᱤᱫ ᱦᱚᱲ ᱛᱟᱺᱜᱤ ᱦᱚᱪᱚ ᱟᱠᱟᱫ ᱢᱮᱭᱟᱭ᱾ ᱦᱳᱭ᱾ ᱢᱟᱱᱮ ᱛᱟᱺᱜᱤ ᱦᱚᱪᱚ ᱟᱠᱟᱫ ᱢᱮᱭᱟᱭ ᱥᱮ ᱟᱢᱮᱢ ᱛᱟᱺᱜᱤ ᱦᱚᱪᱚ ᱟᱠᱟᱫᱮᱭᱟ? ᱚᱱᱟ ᱢᱟ ᱴᱷᱤᱠ ᱠᱟᱛᱷᱟ᱾ ᱱᱚᱰᱮ ᱪᱮᱫ ᱢᱤᱫ ᱦᱚᱲ ᱟᱢ ᱜᱮ ᱪᱮᱫ ᱮᱢ ᱪᱤᱠᱟᱹ ᱠᱮᱭᱟ? ᱩᱱᱤ ᱜᱩᱡᱩᱜ ᱠᱟᱱᱟᱭ, ᱩᱱᱤᱢ ᱦᱩᱸᱣᱟᱭᱟ ᱥᱮ ᱵᱟᱝ? ᱭᱟ, ᱚᱱᱟ ᱢᱟ ᱠᱟᱛᱷᱟ ᱜᱮ, ᱤᱧᱟᱹᱜ ᱞᱟᱹᱭ ᱫᱚ, ᱦᱳᱭ, ᱦᱮᱸ᱾ ᱡᱩᱫᱤ ᱢᱤᱫ ᱦᱚᱲ, ᱢᱟᱱᱮ, ᱡᱩᱫᱤ ᱦᱩᱸ ᱠᱟᱛᱮ ᱩᱱᱤ ᱡᱩᱫᱤ ᱟᱢᱟᱜ, ᱩᱱᱤ ᱵᱟᱧᱪᱟᱣ ᱨᱩᱣᱟᱹᱲ ᱫᱟᱲᱮᱭᱟᱭ ᱠᱟᱱᱟ, ᱛᱚᱵᱮ ᱫᱚ ᱮᱱᱠᱷᱟᱱ ᱫᱚ ᱦᱩᱸ ᱜᱮ ᱫᱚᱨᱠᱟᱨ᱾ ᱦᱩᱸ ᱜᱮ ᱫᱚᱨᱠᱟᱨ᱾ ᱚᱱᱟ ᱜᱮ ᱤᱧᱟᱹᱜ ᱢᱚᱱᱮ ᱨᱮ ᱦᱮᱡ ᱮᱱᱟ, ᱚᱱᱟ ᱠᱷᱟᱹᱛᱤᱨ ᱩᱱᱤᱧ ᱦᱩᱸ ᱟᱫᱮᱭᱟ ᱟᱨᱤᱧ ᱵᱟᱧᱪᱟᱣ ᱠᱮᱫᱮᱭᱟ᱾ ᱵᱩᱡᱷᱟᱹᱣ ᱠᱮᱫᱟᱢ? ᱟᱹᱜᱩ ᱛᱮ ᱦᱩᱭ ᱟᱹᱫᱤᱧᱟ ᱚᱲᱟᱜ᱾ ᱡᱩᱫᱤ ᱵᱟᱹᱧ ᱟᱹᱜᱩ ᱠᱮᱭᱟ, ᱩᱱᱤ ᱫᱚᱱ ᱜᱩᱡᱩᱜ ᱠᱟᱱᱟ᱾ ᱩᱱᱤ ᱢᱟᱧ ᱟᱯᱱᱟᱨ ᱠᱮᱫᱮᱭᱟ, ᱱᱩᱭᱟᱜ ᱠᱟᱛᱷᱟ ᱦᱚᱸ ᱩᱭᱦᱟᱹᱨ ᱢᱟᱧ ᱩᱭᱦᱟᱹᱨᱮᱫ ᱜᱮᱭᱟ᱾ ᱢᱮᱱᱫᱟ, ᱪᱮᱫ ᱤᱧ ᱪᱤᱠᱟᱹ ᱫᱟᱲᱮᱭᱟᱜᱼᱟ? ᱱᱤᱛᱚᱜ ᱪᱮᱫ ᱤᱧ ᱪᱤᱠᱟᱹᱭᱟ? ᱩᱱᱤ ᱢᱤᱨᱩ ᱚᱠᱟ ᱞᱮᱠᱟᱨᱤᱧ ᱞᱟᱹᱭᱟᱭᱟ ᱱᱚᱣᱟ ᱠᱷᱚᱵᱚᱨ? ᱥᱮ ᱤᱭᱟᱹ, ᱟᱪᱪᱷᱟ, ᱵᱟᱢ ᱞᱟᱹᱭᱟᱭ ᱠᱷᱟᱱ ᱟᱡ ᱟᱡᱛᱮ ᱱᱟᱦᱟᱜ ᱵᱟᱭ ᱵᱟᱲᱟᱭ ᱫᱟᱲᱮᱭᱟᱜ ᱛᱮ᱾ ᱟᱡ ᱟᱡᱛᱮ? ᱦᱳᱭ᱾ ᱧᱮᱞ ᱢᱮ, ᱩᱱᱟᱹᱜ ᱫᱤᱱᱮ ᱠᱟᱛᱷᱟ ᱟᱠᱟᱱᱟ, ᱟᱡ ᱟᱡᱛᱮ ᱵᱟᱲᱟᱭᱟᱭ ᱪᱤᱠᱟᱹᱛᱮ? ᱵᱟᱰᱟᱭ ᱫᱟᱲᱮᱭᱟᱜᱼᱟᱭ ᱥᱮ ᱵᱟᱝᱟ, ᱩᱱᱤ ᱦᱮᱡ ᱩᱛᱟᱹᱨᱚᱜᱼᱟᱭ ᱚᱲᱟᱜ ᱛᱮ, ᱵᱟᱹᱧ ᱯᱷᱳᱱᱟᱭ ᱠᱷᱟᱱ᱾ ᱚᱲᱟᱜ ᱮ ᱦᱤᱡᱩᱜ ᱠᱷᱟᱱ ᱟᱨᱦᱚᱸ ᱢᱤᱨᱩ ᱟᱨ ᱠᱩᱱᱟᱹᱢᱤ ᱡᱩᱫᱤ ᱠᱤᱱ ᱧᱮᱯᱮᱞᱟ, ᱟᱨᱦᱚᱸ ᱜᱚᱱᱰᱚᱜᱳᱞ ᱦᱩᱭᱩᱜᱼᱟ ᱥᱟᱱᱟᱢ ᱞᱮᱠᱟᱱᱟᱜ᱾ ᱚᱱᱟ ᱢᱟ ᱠᱟᱛᱷᱟ ᱜᱮ᱾ ᱵᱮᱥᱚᱜᱚᱜᱼᱟ, ᱤᱧ ᱜᱮ ᱪᱟᱞᱟᱣ ᱠᱟᱛᱮ ᱤᱧ ᱞᱟᱹᱭ ᱦᱚᱴᱚ ᱟᱭᱟ, ᱥᱮ ᱪᱮᱫ ᱮᱢ ᱞᱟᱹᱭᱟ? ᱪᱟᱞᱟᱣ ᱠᱟᱛᱮᱢ ᱞᱟᱹᱭ ᱟᱭᱟ? ᱦᱮᱸ᱾ ᱟᱢ ᱜᱚᱲᱚᱣᱟᱹᱧ ᱢᱮ᱾ ᱟᱸᱡᱚᱢ ᱢᱮ, ᱪᱟᱞᱟᱣ ᱠᱟᱛᱮ ᱢᱟᱢ ᱞᱟᱹᱭ ᱟᱭᱟ᱾ ᱤᱭᱟᱹ, ᱩᱱᱤ ᱥᱟᱢᱱᱟ ᱨᱮ ᱡᱟᱦᱟᱸ ᱞᱮᱠᱟ ᱨᱤᱭᱟᱠᱥᱚᱱ ᱮᱢᱟᱱᱚᱜ ᱠᱷᱟᱱ? ᱪᱮᱫ ᱮᱢ ᱪᱤᱠᱟᱹᱭᱟ, ᱵᱷᱩᱞ ᱢᱟ ᱦᱩᱭ ᱟᱠᱟᱱ ᱜᱮᱭᱟ᱾ ᱱᱚᱣᱟ ᱢᱟᱱᱮ ᱫᱤᱥᱚᱢ ᱦᱚᱲ ᱫᱚ ᱤᱧ ᱢᱟᱱᱮ ᱵᱟᱹᱭᱨᱤ ᱢᱮᱱᱛᱮ ᱠᱚ ᱫᱳᱥᱤᱧᱟ, ᱤᱧ ᱟᱹᱰᱤ ᱢᱟᱨᱟᱝ ᱢᱟᱱᱮ ᱫᱷᱳᱠᱟᱵᱟᱡᱽ ᱢᱮᱱᱛᱮ ᱠᱚ ᱫᱳᱥᱤᱧᱟ, ᱢᱮᱱᱠᱷᱟᱱ ᱱᱚᱣᱟ ᱠᱮᱥ ᱨᱮ ᱪᱮᱫ ᱤᱧ ᱪᱤᱠᱟᱹᱭᱟ? ᱡᱟᱦᱟᱸ ᱟᱠᱟᱱ ᱜᱮ, ᱪᱮᱫ ᱤᱧ ᱪᱤᱠᱟᱹᱭᱟ? ᱱᱤᱛᱚᱜ ᱢᱚᱱᱮ ᱨᱮ ᱦᱤᱡᱩᱜ ᱠᱟᱱᱟ, ᱢᱤᱨᱩ ᱫᱩᱧ ᱞᱟᱹᱭ ᱩᱛᱟᱹᱨᱟᱭ ᱜᱮᱭᱟ ᱥᱟᱹᱨᱤ ᱠᱟᱛᱷᱟ, ᱚᱱᱟ ᱦᱚᱸ ᱥᱟᱢᱱᱟ ᱨᱮᱜᱮ, ᱯᱷᱳᱱ ᱛᱮᱫᱚ ᱵᱟᱝ᱾ ᱠᱟᱹᱴᱤᱡ ᱜᱚᱲᱚᱣᱟᱹᱧ ᱢᱮ, ᱪᱮᱫ ᱮᱢ ᱞᱟᱹᱭᱟ? ᱜᱚᱲᱚᱣᱟᱢᱟᱹᱧ ᱛᱚ᱾ ᱦᱳᱭ᱾ ᱜᱚᱲᱚᱣᱟᱹᱧ ᱢᱮ, ᱟᱞᱚᱢ ᱢᱟᱱᱟᱧᱟ᱾ ᱟᱪᱪᱷᱟ, ᱴᱷᱤᱠ ᱜᱮᱭᱟ᱾ ᱦᱮᱸ? ᱭᱟ, ᱟᱸᱡᱚᱢ ᱢᱮ, ᱱᱚᱝᱠᱟᱱ ᱠᱷᱮᱛᱨᱚ ᱨᱮᱢ ᱞᱟᱹᱭᱟᱹᱧ ᱠᱟᱱᱟ, ᱦᱳᱭ, ᱦᱮᱸ? ᱟᱞᱟᱝ ᱦᱚᱸ ᱜᱟᱛᱮ ᱠᱟᱱ ᱜᱮᱭᱟᱞᱟᱝ᱾ ᱦᱳᱭ᱾ ᱛᱚ ᱱᱤᱛᱚᱜ ᱢᱟᱱᱟ ᱦᱚᱸ ᱵᱟᱹᱧ ᱢᱟᱱᱟ ᱫᱟᱲᱮᱭᱟᱢ ᱠᱟᱱᱟ, ᱴᱷᱤᱠ᱾ ᱵᱟᱲᱟᱭ ᱠᱮᱜᱼᱟᱢ᱾ ᱪᱚᱞᱚ ᱛᱚᱵᱮ᱾ ᱪᱚᱞᱚ᱾ ᱪᱚ᱾ ᱠᱟᱹᱨᱩ ᱫᱟ, ᱪᱮᱫ ᱵᱮᱱ ᱦᱚᱦᱚᱣᱟᱫᱤᱧ ᱛᱟᱦᱮᱸᱫ? ᱭᱟ, ᱠᱩᱥᱮᱞ, ᱢᱟᱥᱮ ᱞᱟᱹᱭᱟᱭ ᱛᱟᱞᱟᱝ ᱢᱮ᱾ ᱭᱟ, ᱠᱟᱹᱨᱩ ᱫᱟ, ᱤᱧ ᱚᱠᱟ ᱠᱷᱚᱱᱤᱧ ᱮᱦᱚᱵᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱢ ᱜᱮ ᱞᱟᱹᱭᱟᱭ ᱛᱟᱞᱟᱝ ᱢᱮ ᱵᱟᱠᱷᱟᱱ᱾ ᱭᱟ, ᱟᱢ ᱞᱟᱹᱭ ᱠᱮᱫ ᱫᱚ ᱜᱚᱲᱚᱣᱟᱢᱟᱹᱧ, ᱟᱢ ᱮᱛᱚᱦᱚᱵ ᱛᱟᱞᱟᱝ ᱢᱮ, ᱦᱟᱱᱛᱮ ᱦᱟᱸᱜ ᱤᱧ ᱞᱟᱹᱭᱟ ᱤᱧ᱾ ᱵᱩᱡᱷᱟᱹᱣ ᱠᱮᱜᱼᱟᱢ ᱢᱤᱨᱩ? ᱢᱟᱱᱮ ᱟᱹᱰᱤ ᱢᱟᱨᱟᱝ ᱠᱟᱛᱷᱟ ᱠᱟᱱᱟ, ᱟᱨ ᱵᱟᱝᱠᱷᱟᱱ ᱫᱚ ᱟᱹᱰᱤ ᱦᱩᱰᱤᱧ ᱦᱩᱰᱤᱧ ᱠᱟᱛᱷᱟ ᱠᱟᱱᱟ᱾ ᱢᱟᱱᱮ ᱵᱷᱟᱹᱵᱤ ᱞᱮᱠᱷᱟᱱ ᱢᱟᱨᱟᱝ ᱠᱟᱛᱷᱟ, ᱵᱟᱢ ᱵᱷᱟᱹᱵᱤ ᱠᱷᱟᱱ ᱫᱚ ᱪᱮᱫ ᱦᱚᱸ ᱵᱟᱝ ᱠᱟᱱᱟ᱾ ᱵᱩᱡᱷᱟᱹᱣ? ᱵᱷᱟᱹᱵᱤ ᱞᱮᱠᱷᱟᱱ ᱫᱚ ᱢᱟᱨᱟᱝ ᱠᱟᱛᱷᱟ᱾ ᱦᱳᱭ᱾ ᱟᱢ ᱵᱟᱢ ᱵᱷᱟᱹᱵᱤ ᱞᱮᱠᱷᱟᱱ ᱪᱮᱫ ᱦᱚᱸ ᱵᱟᱝ ᱠᱟᱱᱟ᱾ ᱦᱳᱭ᱾ ᱪᱮᱫ ᱠᱟᱛᱷᱟ? ᱤᱧ ᱠᱟᱹᱴᱤᱡ ᱵᱮᱥ ᱪᱮᱫ ᱪᱚᱨᱚᱠ ᱠᱟᱛᱷᱟ ᱧᱚᱜ ᱛᱮ ᱞᱟᱹᱭᱟᱹᱧ ᱢᱮ᱾ ᱞᱟᱹᱭᱟ, ᱯᱩᱨᱟᱹᱢ ᱵᱩᱡᱷᱟᱹᱣ ᱩᱛᱟᱹᱨᱟ, ᱯᱚᱭᱮᱱᱴ ᱠᱟᱛᱷᱟᱧ ᱞᱟᱹᱭᱟ᱾ ᱧᱮᱞ ᱢᱮ ᱢᱤᱨᱩ, ᱦᱮᱸ? ᱵᱟᱯᱞᱟ ᱠᱟᱛᱷᱟᱧ ᱞᱟᱹᱭᱟᱢ ᱠᱟᱱ ᱛᱟᱦᱮᱸᱫ ᱦᱟᱱᱮ ᱩᱱ ᱡᱚᱠᱷᱚᱱ᱾ ᱦᱮᱸ᱾ ᱪᱮᱫ ᱮᱢ ᱞᱟᱹᱭ ᱠᱮᱫᱟ? ᱢᱤᱫ ᱥᱮᱨᱢᱟ ᱯᱚᱨᱮ᱾ ᱦᱮᱸ? ᱢᱤᱫ ᱥᱮᱨᱢᱟ ᱢᱟ ᱦᱟᱸᱜ ᱟᱹᱣᱨᱤ ᱦᱩᱭᱩᱜ ᱜᱮᱭᱟ, ᱟᱨᱦᱚᱸ ᱟᱹᱰᱤ ᱫᱤᱱ᱾ ᱦᱮᱸ ᱪᱮ? ᱛᱚ ᱱᱚᱝᱠᱟ ᱮᱴᱠᱮᱴᱚᱬᱮ ᱨᱤᱧ ᱯᱟᱲᱟᱣᱮᱱᱟ ᱤᱧ, ᱢᱟᱱᱮ ᱪᱚᱴ ᱪᱟᱸᱫᱚ ᱱᱚᱝᱠᱟᱱ ᱡᱟᱞᱟᱢᱮ ᱜᱤᱰᱤᱭᱟᱫᱤᱧᱟ, ᱤᱧ ᱯᱩᱨᱟᱹ ᱚᱱᱟ ᱡᱟᱞᱟᱢ ᱨᱤᱧ ᱡᱷᱟᱹᱞᱤ ᱩᱛᱟᱹᱨ᱾ ᱢᱟᱱᱮ? ᱚᱱᱟ ᱡᱟᱞᱟᱢ ᱜᱮ ᱦᱟᱸᱜ ᱤᱧ ᱞᱟᱹᱭᱟᱢᱟ ᱪᱮᱫ ᱡᱟᱞᱟᱢ᱾ ᱟᱨ ᱪᱮᱫ ᱪᱟᱯᱟᱱ ᱡᱟᱞᱟᱢ ᱠᱟᱱᱟ ᱥᱮ ᱯᱟᱨᱠᱚᱢ ᱡᱟᱞᱟᱢ ᱠᱟᱱᱟ, ᱚᱱᱮ ᱚᱱᱟ ᱛᱮ ᱤᱧ ᱞᱟᱹᱭᱟᱢᱟ᱾ ᱵᱩᱡᱷᱟᱹᱣ? ᱪᱚᱴ ᱪᱟᱸᱫᱳᱣᱟᱜ ᱜᱤᱰᱤ ᱡᱟᱞᱟᱢ ᱠᱟᱱᱟ ᱱᱚᱣᱟ ᱫᱚ, ᱤᱧ ᱫᱚ ᱵᱟᱹᱧ ᱵᱮᱱᱟᱣ ᱟᱠᱟᱫᱟ᱾ ᱤᱧ ᱠᱷᱟᱨᱟᱯ ᱟᱞᱚᱢ ᱢᱚᱱᱮᱭᱟ᱾ ᱟᱫᱚ ᱞᱟᱹᱭᱟᱢ ᱛᱚ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱯᱚᱨᱤᱥᱛᱷᱤᱛᱤ ᱱᱚᱝᱠᱟ ᱟᱠᱟᱱᱟ, ᱟᱢ ᱯᱟᱹᱛᱭᱟᱹᱜ ᱟᱢ ᱵᱟᱢ ᱯᱟᱹᱛᱭᱟᱹᱜᱼᱟ, ᱞᱟᱹᱭ ᱩᱛᱟᱹᱨᱟᱢ ᱠᱟᱹᱱᱟᱹᱧ, ᱤᱧ ᱵᱟᱯᱞᱟ ᱠᱮᱫᱮᱭᱟ᱾ ᱢᱟᱱᱮ ᱤᱧᱤᱧ ᱵᱩᱡᱷᱟᱹᱣ ᱫᱟᱲᱮᱭᱟᱜ ᱠᱟᱱᱟ, ᱟᱢ ᱤᱧᱟᱹᱜ ᱠᱟᱛᱷᱟ ᱟᱸᱡᱚᱢ ᱛᱮ ᱟᱹᱲᱤᱥᱮᱢ ᱵᱩᱡᱷᱟᱹᱣᱟ, ᱟᱢᱮᱢ ᱨᱤᱭᱟᱠᱥᱚᱱᱚᱜᱼᱟ᱾ ᱢᱤᱢᱤᱫ ᱫᱷᱟᱣ ᱱᱚᱝᱠᱟ ᱦᱚᱸᱢ ᱵᱷᱟᱹᱵᱤᱭᱟ, ᱤᱧ ᱫᱚ ᱮᱲᱮᱧ ᱞᱟᱹᱭᱮᱜᱼᱟ, ᱮᱲᱮ ᱠᱟᱛᱷᱟ ᱫᱚ ᱵᱟᱝᱟ᱾ ᱚᱱᱟ ᱠᱷᱟᱹᱛᱤᱨ ᱠᱩᱥᱟᱹᱞᱤᱧ ᱟᱹᱜᱩ ᱠᱟᱫᱮᱭᱟ, ᱥᱟᱹᱨᱤ ᱠᱟᱛᱷᱟ ᱞᱟᱹᱭ ᱵᱟᱠᱷᱨᱟ, ᱥᱟᱹᱨᱤ ᱠᱟᱛᱷᱟ ᱞᱟᱹᱭᱟᱢ ᱡᱮ ᱤᱧ ᱵᱟᱯᱞᱟ ᱟᱠᱟᱱᱟ ᱥᱮ᱾ ᱥᱟᱹᱨᱤᱜᱮ ᱢᱤᱨᱩ, ᱵᱟᱯᱞᱟ ᱟᱠᱟᱱᱟᱭ᱾ ᱢᱟᱱᱮ ᱵᱟᱹᱦᱩᱧ ᱟᱹᱜᱩ ᱠᱟᱫᱮᱭᱟ᱾ ᱟᱢ ᱵᱟᱹᱧ ᱞᱟᱹᱭ ᱠᱟᱜ ᱢᱮᱭᱟ, ᱚᱱᱟ ᱠᱟᱛᱷᱟ ᱜᱮ ᱞᱟᱹᱭ ᱵᱟᱠᱷᱨᱟ ᱱᱚᱰᱮᱧ ᱦᱮᱡ ᱮᱱᱟ᱾ ᱯᱷᱳᱱ ᱛᱤᱧ ᱞᱟᱹᱭ ᱫᱟᱲᱮ ᱠᱮᱢᱟ, ᱢᱮᱱᱠᱷᱟᱱ ᱟᱢ ᱵᱟᱢ ᱯᱟᱹᱛᱭᱟᱹᱣ ᱠᱚᱜᱼᱟ, ᱧᱮᱧᱮᱞᱮᱢ ᱪᱟᱞᱟᱣ ᱠᱚᱜᱼᱟ᱾ ᱚᱱᱟ ᱠᱷᱟᱹᱛᱤᱨ ᱠᱩᱥᱟᱹᱞ ᱥᱟᱵ ᱠᱟᱛᱮ ᱤᱧ ᱦᱮᱡ ᱟᱠᱟᱱᱟ, ᱱᱚᱰᱮ ᱥᱟᱢᱱᱟ ᱥᱟᱢᱱᱤᱧ ᱞᱟᱹᱭᱟᱢ ᱠᱟᱱᱟ᱾ ᱛᱮᱦᱮᱧ ᱠᱷᱚᱡ ᱫᱚ ᱦᱤᱲᱤᱧ ᱥᱟᱹᱨᱤᱧ ᱢᱮ, ᱟᱞᱟᱝᱟᱜ ᱥᱟᱹᱜᱟᱹᱭ ᱫᱚ ᱛᱚᱯᱟᱜ ᱮᱱᱟ᱾ ᱩᱱᱤᱧ ᱵᱟᱹᱦᱩ ᱦᱩᱭ ᱠᱟᱫᱮᱭᱟ, ᱩᱱᱤᱧ ᱟᱹᱜᱩ ᱦᱩᱭ ᱠᱟᱫᱮᱭᱟ, ᱟᱨ ᱪᱮᱫ ᱩᱱᱤ ᱵᱟᱹᱜᱤ ᱦᱚᱸ ᱵᱟᱝ ᱜᱟᱱᱚᱜᱼᱟ᱾ ᱩᱱᱤ ᱫᱚᱧ ᱟᱯᱱᱟᱨ ᱦᱩᱭ ᱠᱟᱫᱮᱭᱟ᱾ ᱟᱨ ᱪᱮᱫ ᱤᱧ ᱞᱟᱹᱭᱟᱢᱟ, ᱩᱱᱤ ᱢᱟ ᱱᱤᱛᱚᱜ ᱦᱤᱲᱤᱧ ᱦᱚᱸ ᱵᱟᱹᱧ ᱫᱟᱲᱮᱭᱟᱭᱟ, ᱱᱤᱛ ᱟᱢ ᱤᱫᱤ ᱦᱚᱸ ᱵᱟᱹᱧ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱦᱤᱲᱤᱧ ᱥᱟᱹᱨᱤᱧ ᱢᱮ, ᱤᱧ ᱫᱚ ᱱᱚᱰᱮ ᱠᱷᱚᱡ ᱜᱮ ᱟᱯᱮ ᱚᱲᱟᱜ ᱛᱮ ᱨᱩᱣᱟᱹᱲ ᱢᱮ, ᱟᱨ ᱟᱞᱟᱝᱟᱜ ᱥᱟᱹᱜᱟᱹᱭ ᱫᱚ ᱯᱩᱨᱟᱹᱯᱩᱨᱤ ᱱᱚᱰᱮ ᱠᱷᱚᱡ ᱜᱮ ᱥᱤᱫᱟᱹᱭ ᱫᱤᱱ ᱵᱟᱠᱷᱨᱟ ᱦᱤᱲᱤᱧ ᱩᱛᱟᱹᱨ᱾ ᱪᱮᱫᱟᱜ? ᱪᱮᱫ ᱞᱟᱹᱜᱤᱫ ᱮᱢ ᱦᱤᱲᱤᱧᱟ? ᱟᱨ ᱪᱮᱫ ᱞᱟᱹᱜᱤᱫ ᱤᱧ ᱦᱤᱲᱤᱧᱟ? ᱱᱤᱱᱟᱹᱜ ᱥᱮᱫᱟᱭ ᱞᱟᱝ ᱫᱩᱞᱟᱹᱲ ᱠᱮᱜᱼᱟ, ᱱᱤᱱᱟᱹᱜ ᱥᱮᱫᱟᱭ ᱡᱚᱛᱚ ᱨᱚᱠᱚᱢ ᱠᱮᱜᱼᱟ ᱞᱟᱝ, ᱛᱤᱨᱤ ᱯᱩᱨᱩᱥ ᱞᱟᱝ ᱛᱟᱦᱮᱸᱭᱮᱱᱟ, ᱢᱮᱱᱠᱷᱟᱱ ᱟᱢ ᱱᱤᱛᱚᱜ ᱤᱧ ᱫᱚ ᱪᱮᱫᱟᱜ ᱮᱢ ᱵᱟᱹᱜᱤᱭᱟᱹᱧ ᱠᱟᱱᱟ? ᱤᱧ ᱦᱚᱸᱧ ᱥᱮᱱᱚᱜᱼᱟ᱾ ᱚᱱᱠᱟ ᱫᱚ ᱵᱟᱭ ᱜᱟᱱᱚᱜᱼᱟ ᱠᱩᱥᱟᱹᱞ, ᱵᱩᱡᱷᱟᱹᱣ ᱢᱮ, ᱚᱱᱠᱟ ᱫᱚ ᱵᱟᱭ ᱜᱟᱱᱚᱜᱼᱟ᱾ ᱤᱧ ᱫᱚ ᱪᱮᱫ ᱵᱟᱨᱭᱟ ᱯᱮᱭᱟᱧ ᱵᱟᱯᱞᱟᱜᱼᱟ? ᱚᱱᱠᱟ ᱫᱚ ᱵᱟᱝ ᱜᱟᱱᱚᱜᱼᱟ᱾ ᱪᱮᱫ ᱠᱷᱟᱹᱛᱤᱨ ᱵᱟᱝ ᱜᱟᱱᱚᱜᱼᱟ? ᱪᱮᱫ ᱫᱤᱥᱚᱢ ᱨᱮ ᱪᱮᱫ ᱵᱟᱨᱭᱟ ᱯᱮᱭᱟ ᱵᱟᱠᱚ ᱵᱟᱯᱞᱟᱜ ᱠᱟᱱᱟ? ᱤᱧ ᱫᱚᱧ ᱥᱮᱱᱚᱜ ᱜᱮᱭᱟ᱾ ᱚᱱᱠᱟ ᱫᱚᱠᱚ ᱵᱟᱯᱞᱟᱜ ᱠᱟᱱᱟ᱾ ᱧᱮᱞ ᱢᱮ ᱟᱢ, ᱤᱧ ᱫᱚ ᱵᱟᱰᱟᱭ ᱠᱟᱛᱮ ᱫᱚ ᱵᱟᱹᱧ ᱵᱟᱯᱞᱟ ᱟᱠᱟᱱ ᱫᱚ᱾ ᱪᱚᱴ ᱪᱟᱸᱫᱳᱣᱟᱜ ᱡᱟᱞᱟᱢ ᱧᱮᱞ ᱢᱮ, ᱩᱱᱤ ᱠᱩᱲᱤ ᱱᱚᱝᱠᱟᱱ ᱚᱠᱛᱚ ᱨᱮ ᱯᱟᱲᱟᱣ ᱞᱮᱱᱟᱭ, ᱩᱱᱤ ᱫᱚᱱ ᱜᱩᱡᱩᱜ ᱠᱟᱱ ᱛᱟᱦᱮᱸᱫ, ᱤᱧᱤᱧ ᱵᱟᱧᱪᱟᱣ ᱠᱮᱫᱮᱭᱟ᱾ ᱩᱱᱤ ᱡᱩᱫᱤ ᱵᱟᱹᱧ ᱵᱟᱧᱪᱟᱣᱮ ᱠᱟᱱᱟ, ᱢᱮᱫ ᱢᱟᱲᱟᱝ ᱨᱮ ᱜᱩᱡᱩᱜ ᱠᱟᱱᱟᱭ, ᱪᱤᱠᱟᱹᱛᱮ ᱩᱱᱤ ᱜᱩᱡᱩᱜ ᱰᱟᱦᱟᱨ ᱨᱤᱧ ᱟᱲᱟᱜ ᱮᱭᱟ ᱢᱟᱥᱮ ᱞᱟᱹᱭ ᱢᱮ? ᱚᱱᱟ ᱠᱷᱟᱹᱛᱤᱨ ᱩᱱᱤᱭᱟᱜ ᱢᱤᱫᱴᱟᱝ ᱠᱚᱱᱰᱤᱥᱚᱱ ᱛᱟᱦᱮᱸ ᱠᱟᱱᱟ, ᱤᱧ ᱡᱩᱫᱤᱢ ᱵᱟᱧᱪᱟᱣᱤᱧᱟ ᱛᱚᱵᱮ ᱟᱢ ᱴᱷᱮᱡ ᱜᱤᱧ ᱵᱟᱯᱞᱟᱜᱼᱟ, ᱟᱨ ᱵᱟᱝᱠᱷᱟᱱ ᱫᱚ ᱟᱲᱟᱜ ᱤᱧ ᱢᱮ, ᱤᱧ ᱫᱩᱧ ᱜᱩᱡᱩᱜᱼᱟ᱾ ᱚᱱᱟ ᱠᱷᱟᱹᱛᱤᱨ ᱩᱱᱤ ᱵᱟᱫᱽᱫᱷᱚᱛᱟ ᱟᱹᱜᱩ ᱠᱟᱛᱮ ᱤᱧᱤᱧ ᱵᱟᱹᱦᱩ ᱠᱮᱫᱮᱭᱟ᱾ ᱩᱱᱤᱭᱟᱜ ᱫᱚ ᱪᱮᱫ ᱚᱥᱩᱵᱤᱫᱷᱟ ᱦᱩᱭᱱᱟ? ᱞᱟᱹᱭᱟᱹᱧ ᱢᱮᱥᱮ ᱛᱚᱵᱮ᱾ ᱟᱡᱟᱜ ᱟᱹᱰᱤ ᱜᱟᱱ ᱚᱱᱠᱟ ᱚᱥᱩᱵᱤᱫᱷᱟ ᱦᱮᱱᱟᱜᱼᱟ, ᱟᱡᱟᱜ ᱯᱷᱮᱢᱤᱞᱤ ᱯᱨᱚᱵᱞᱮᱢ, ᱟᱡᱟᱜ ᱚᱲᱟᱜ ᱨᱮ ᱟᱹᱰᱤ ᱜᱟᱱ ᱮᱴᱠᱮᱴᱚᱬᱮ, ᱛᱚ ᱚᱱᱟ ᱠᱚ ᱡᱚᱛᱚ ᱞᱟᱹᱭ ᱵᱟᱝ ᱜᱟᱱᱚᱜᱼᱟ᱾ ᱚᱱᱟ ᱠᱷᱟᱹᱛᱤᱨ ᱤᱧ ᱢᱟ ᱱᱤᱛ ᱢᱟ ᱡᱟᱦᱟᱸ ᱞᱮᱠᱟ ᱨᱮᱦᱚᱸ ᱩᱱᱤ ᱢᱟᱧ ᱟᱹᱜᱩ ᱦᱩᱭ ᱠᱟᱫᱮᱭᱟ, ᱱᱤᱛ ᱢᱟ ᱵᱟᱹᱜᱤ ᱵᱟᱹᱧ ᱫᱟᱲᱮᱭᱟᱭᱟ, ᱚᱱᱟ ᱠᱷᱟᱹᱛᱤᱨ ᱟᱢᱜᱮ ᱨᱩᱣᱟᱹᱲ ᱡᱚᱝᱚᱜ ᱢᱮ, ᱟᱫᱚ ᱪᱮᱫ᱾ ᱵᱟᱝᱟ, ᱤᱧ ᱫᱚ ᱟᱢ ᱴᱷᱮᱱ ᱜᱤᱧ ᱥᱮᱱᱚᱜᱼᱟ ᱟᱨ ᱟᱢ ᱴᱷᱮᱱ ᱜᱤᱧ ᱡᱟᱶᱟᱭᱚᱜᱼᱟ᱾ ᱠᱩᱥᱤ ᱞᱟᱹᱭᱟᱭ ᱢᱮ, ᱟᱫᱚ ᱤᱧ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱦᱮᱸ? ᱪᱮᱫ ᱤᱧ ᱞᱟᱹᱭᱟ? ᱢᱟᱱᱮ ᱤᱧ ᱟᱢᱤᱧ ᱟᱹᱜᱩ ᱠᱟᱜ ᱢᱮᱭᱟ, ᱟᱢ ᱦᱚᱸ ᱨᱟᱜ ᱥᱟᱱᱟᱭᱮᱫ ᱢᱮᱭᱟ᱾ ᱵᱟᱝ? ᱱᱚᱝᱠᱟᱱ ᱯᱚᱨᱤᱥᱛᱷᱤᱛᱤ ᱢᱟ ᱤᱧ ᱫᱚ ᱛᱤᱥ ᱦᱚᱸ ᱵᱟᱹᱧ ᱥᱟᱢᱱᱟ ᱟᱠᱟᱫᱼᱟ᱾ ᱡᱟᱦᱟᱸ ᱠᱟᱱ ᱜᱮ, ᱟᱫᱚ ᱪᱮᱫ ᱤᱧ ᱞᱟᱹᱭᱟ, ᱚᱞᱚᱝ ᱞᱤᱠᱷᱚᱱ ᱜᱮ ᱯᱟᱞᱮ ᱱᱚᱝᱠᱟᱱᱟᱜ ᱟᱞᱟᱝᱟᱜ ᱠᱚᱯᱟᱞ ᱨᱮ ᱵᱟᱹᱱᱩᱜᱼᱟ, ᱟᱞᱟᱝ ᱛᱤᱨᱤ ᱯᱩᱨᱩᱥ ᱞᱟᱝ ᱦᱩᱭᱩᱜᱼᱟ ᱢᱮᱱᱛᱮ᱾ ᱫᱩᱱᱤᱭᱟᱹ ᱨᱮ ᱟᱹᱰᱤ ᱜᱟᱱ ᱦᱚᱲ ᱦᱮᱱᱟᱜ ᱠᱚᱣᱟ, ᱡᱟᱦᱟᱸᱭ ᱠᱚᱠᱚ ᱫᱩᱞᱟᱹᱲ ᱠᱟᱜᱼᱟ, ᱩᱱᱠᱩ ᱫᱚ ᱵᱟᱠᱚ ᱢᱤᱫ ᱴᱷᱮᱡ ᱟᱠᱟᱱᱟ᱾ ᱛᱚ ᱚᱱᱠᱟ ᱦᱚᱸ ᱦᱩᱭ ᱟᱠᱟᱱᱟ, ᱵᱟᱝ ᱪᱤᱱᱦᱟᱹᱯ ᱦᱚᱲ ᱥᱟᱞᱟᱜ ᱠᱚ ᱢᱤᱫ ᱴᱷᱮᱡ ᱟᱠᱟᱱᱟ᱾ ᱚᱱᱟ ᱫᱚ ᱩᱱᱤ ᱪᱚᱴ ᱪᱟᱸᱫᱳ ᱜᱮ ᱡᱟᱦᱟᱸ ᱞᱤᱠᱷᱚᱱᱮ ᱚᱞ ᱠᱟᱜᱼᱟ, ᱤᱧ ᱫᱚ ᱪᱮᱫ ᱦᱚᱸ ᱵᱟᱹᱧ ᱞᱟᱹᱭᱟ᱾ ᱢᱤᱨᱩ ᱩᱪᱟᱹᱲ ᱟᱨ ᱟᱢ ᱫᱚ ᱨᱩᱣᱟᱹᱲ ᱥᱮᱱᱚᱜ ᱢᱮ, ᱟᱹᱰᱤ ᱫᱤᱱ᱾ ᱵᱟᱝᱟ, ᱤᱧ ᱫᱚ ᱟᱢ ᱥᱟᱞᱟᱜ ᱜᱤᱧ ᱪᱟᱞᱟᱜᱼᱟ᱾ ᱠᱟᱹᱨᱩ ᱫᱟ, ᱤᱧ ᱫᱚ ᱟᱢ ᱥᱟᱞᱟᱜ ᱜᱤᱧ ᱪᱟᱞᱟᱜᱼᱟ᱾ ᱠᱟᱹᱨᱩ ᱫᱟ, ᱤᱧ ᱦᱚᱸ ᱤᱫᱤ ᱛᱚᱨᱟᱧ ᱢᱮ, ᱠᱟᱹᱨᱩ ᱫᱟ᱾ ᱤᱧ ᱫᱚ ᱟᱞᱚᱢ ᱵᱟᱹᱜᱤᱧᱟ, ᱠᱟᱹᱨᱩ ᱫᱟ, ᱤᱧ ᱦᱚᱸ ᱤᱫᱤ ᱛᱚᱨᱟᱧ ᱢᱮ᱾ ᱠᱟᱹᱨᱩ ᱫᱟ, ᱠᱟᱹᱨᱩ ᱫᱟ᱾ ᱥᱮ ᱫᱩᱞᱟᱹᱲ ᱟᱢᱮᱢ ᱵᱚᱫᱚᱞᱮᱱᱟ? ᱤᱧᱟᱹᱜ ᱚᱱᱛᱚᱨ ᱵᱟᱠᱷᱩᱞ ᱠᱷᱚᱱ ᱪᱮᱠᱟᱢ ᱥᱟᱦᱟᱭᱮᱱᱟ? ᱱᱚᱣᱟ ᱢᱚᱱᱮ ᱡᱤᱣᱤ ᱨᱮ ᱟᱢ ᱜᱮᱢ ᱛᱟᱦᱮᱸ ᱞᱮᱱ, ᱤᱧᱟᱹᱜ ᱠᱩᱠᱢᱩ ᱫᱚᱞᱦᱟᱱ ᱨᱮ ᱟᱢ ᱜᱮᱢ ᱵᱟᱥᱟ ᱞᱮᱱ᱾ ᱧᱤᱫᱟᱹ ᱟᱸᱜᱟᱭᱮᱱᱟ, ᱠᱩᱠᱢᱩ ᱵᱷᱟᱸᱜᱚᱲᱮᱱᱟ, ᱱᱚᱣᱟ ᱫᱷᱟᱹᱨᱛᱤ ᱛᱟᱞᱟ ᱨᱮ ᱪᱤᱠᱟᱹᱛᱤᱧ ᱛᱟᱦᱮᱱᱟ? ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱱᱚᱝᱠᱟᱱᱟ᱾ ᱫᱷᱤᱨᱤ ᱫᱟᱨᱮ ᱱᱟᱹᱲᱤ ᱥᱟᱹᱠᱷᱤ ᱛᱟᱦᱮᱸ ᱠᱟᱱᱟ, ᱚᱱᱟᱛᱮ ᱤᱧᱟᱹᱜ ᱟᱢᱟᱜ ᱥᱟᱹᱜᱟᱹᱭ ᱛᱚᱯᱚᱞᱮᱱᱟ᱾ ᱫᱷᱤᱨᱤ ᱫᱟᱨᱮ ᱱᱟᱹᱲᱤ ᱥᱟᱹᱠᱷᱤ ᱛᱟᱦᱮᱸ ᱠᱟᱱᱟ, ᱚᱱᱟᱛᱮ ᱤᱧᱟᱹᱜ ᱟᱢᱟᱜ ᱥᱟᱹᱜᱟᱹᱭ ᱛᱚᱯᱚᱞᱮᱱᱟ᱾ ᱩᱭᱦᱟᱹᱨ ᱦᱤᱡᱩᱜ ᱨᱮᱜᱮ ᱡᱤᱣᱤ ᱡᱚᱞᱚᱱᱚᱜ ᱠᱟᱱ, ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ᱾ ᱨᱩᱣᱟᱹᱲ ᱦᱤᱡᱩᱜ ᱢᱮ ᱜᱟᱛᱮ ᱨᱮ, ᱟᱞᱚᱢ ᱵᱟᱹᱜᱤᱭᱟᱹᱧᱟ᱾ ᱱᱚᱣᱟ ᱫᱷᱟᱹᱨᱛᱤ ᱛᱟᱞᱟ ᱨᱮ ᱪᱤᱠᱟᱹᱛᱤᱧ ᱛᱟᱦᱮᱱᱟ? ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱚᱞᱚᱝ ᱞᱤᱠᱷᱚᱱ ᱜᱮ ᱯᱟᱞᱮ ᱱᱚᱝᱠᱟᱱᱟ, ᱱᱚᱝᱠᱟᱱᱟ᱾ ᱟᱞᱟᱝ ᱞᱮᱠᱷᱟᱱ ᱜᱮ ᱯᱟᱞᱮ ᱱᱚᱝᱠᱟᱱᱟ, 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 ᱱᱚᱝᱠᱟᱱᱟ᱾ ᱱᱚᱣᱟ ᱵᱷᱤᱰᱤᱭᱳ ᱱᱤᱛᱚᱜ ᱡᱟᱦᱟᱸ ᱛᱤᱱᱟᱹᱜ ᱦᱚᱲ ᱜᱮᱵᱚᱱ ᱧᱮᱞᱮᱜᱼᱟ, ᱥᱟᱱᱟᱢ ᱠᱚᱴᱷᱮᱱ ᱱᱩᱭ ᱵᱟᱦᱟᱫᱩᱨ ᱥᱚᱨᱮᱱ ᱯᱟᱥᱴᱟ ᱠᱷᱚᱡ ᱱᱮᱦᱚᱨ ᱛᱟᱦᱮᱱᱟ, ᱡᱤᱵᱚᱱ ᱨᱮ ᱛᱤᱥ ᱨᱮᱦᱚᱸ ᱟᱯᱟᱱ ᱟᱹᱯᱤᱱ ᱛᱮᱫᱚ ᱟᱞᱚᱵᱚᱱ ᱜᱩᱡᱩᱜ ᱢᱟ᱾ ᱪᱮᱫᱟᱜ ᱥᱮ ᱮᱴᱠᱮᱴᱚᱬᱮ ᱫᱚ ᱢᱟᱹᱱᱢᱤ ᱡᱤᱵᱚᱱ ᱨᱮ ᱦᱤᱡᱩᱜ ᱜᱮᱭᱟ᱾ ᱚᱠᱚᱭ ᱫᱚ ᱫᱩᱞᱟᱹᱲ ᱨᱮ ᱫᱷᱳᱠᱟᱭ ᱧᱟᱢᱟᱭ, ᱟᱨ ᱵᱟᱝ ᱚᱠᱚᱭ ᱠᱚᱫᱚ ᱱᱤᱡᱚ ᱱᱤᱡᱚᱨᱟᱜ ᱯᱷᱮᱢᱤᱞᱤ ᱯᱨᱚᱵᱞᱮᱢ ᱤᱫᱤ ᱠᱟᱛᱮᱫ᱾ ᱡᱟᱦᱟᱸ ᱛᱤᱱ ᱢᱟᱨᱟᱝ ᱮᱴᱠᱮᱴᱚᱬᱮ ᱜᱮ ᱦᱮᱡ ᱮᱱ, ᱢᱮᱱᱠᱷᱟᱱ ᱥᱩᱭᱥᱟᱭᱤᱰ ᱞᱮᱠᱟᱱ ᱮᱴᱮᱢ ᱟᱨ ᱵᱟᱝ ᱟᱯᱟᱱ ᱟᱹᱯᱤᱱ ᱛᱮᱫᱚ ᱛᱤᱥ ᱨᱮᱦᱚᱸ ᱟᱞᱚᱵᱚᱱ ᱜᱩᱡᱩᱜ ᱢᱟ᱾ ᱪᱮᱫᱟᱜ ᱥᱮ ᱫᱩᱱᱤᱭᱟᱹ ᱫᱚ ᱟᱹᱰᱤ ᱢᱟᱨᱟᱝᱟ, ᱵᱟᱧᱪᱟᱜ ᱵᱟᱠᱷᱨᱟ ᱟᱹᱰᱤᱜᱟᱱ ᱰᱟᱦᱟᱨ ᱢᱮᱱᱟᱜᱼᱟ᱾ ᱟᱯᱟᱱ ᱟᱹᱯᱤᱱ ᱛᱮ ᱜᱩᱡᱩᱜ ᱫᱚ ᱢᱟᱹᱱᱢᱤ ᱡᱤᱵᱚᱱ ᱨᱮᱱᱟᱜ ᱢᱩᱪᱟᱹᱫ ᱰᱟᱦᱟᱨ ᱫᱚ ᱵᱟᱝ ᱠᱟᱱᱟ᱾